ᱪᱤᱞᱤ ᱠᱚ ᱯᱟᱞᱮ ᱚᱱᱟ ᱠᱚᱨᱮ ᱠᱚ ᱩᱭᱩᱝᱤᱧ ᱠᱟᱱ ᱯᱟᱞᱮ᱾ ᱦᱮᱸ? ᱤᱧ ᱟᱹᱰᱤᱧ ᱵᱚᱛᱚᱨᱤᱧ ᱵᱩᱡᱷᱟᱹᱣᱮᱫ ᱫᱚ᱾ ᱵᱷᱩᱛ ᱠᱚ ᱥᱮ ᱪᱤᱞᱤ ᱠᱚ ᱫᱟᱬᱟᱱ ᱠᱚ, ᱩᱱᱤ ᱫᱚ ᱪᱤᱞᱤ ᱧᱮᱞᱟᱢᱟᱭ ᱠᱟᱱᱟ? ᱚ, ᱪᱤᱞᱤ ᱠᱚᱜ ᱠᱟᱱᱟ? ᱤᱧ ᱡᱟᱦᱟᱱᱟᱜ ᱤᱧ ᱡᱚᱢ ᱞᱮᱜᱮ᱾ ᱱᱚᱣᱟ ᱫᱚ ᱪᱮᱫ ᱠᱟᱱᱟ? ᱭᱟ, ᱪᱮᱫ ᱭᱟ? ᱦᱚᱲᱢᱚ ᱛᱮ ᱪᱮᱫ ᱪᱚᱧ, ᱪᱮᱫ ᱠᱚᱪᱚ ᱠᱟᱭᱨᱟ ᱵᱤᱞᱤ ᱠᱚ ᱪᱮᱫ ᱠᱚᱪᱚ ᱟᱹᱰᱤ ᱰᱷᱮᱨ ᱭᱟ ᱱᱚᱣᱟ᱾ ᱤᱧ ᱧᱮᱞᱮᱫ ᱫᱚ ᱠᱩᱠᱢᱩ ᱛᱮ ᱪᱮᱫ ᱠᱚ ᱱᱚᱣᱟ ᱫᱚ? ᱪᱤᱞᱤ ᱵᱚᱸᱜᱟ ᱠᱚ ᱥᱮ ᱵᱷᱩᱛ ᱠᱚᱠᱚ ᱟᱹᱜᱩᱣᱟᱹᱧ ᱠᱟᱱᱟ? ᱤᱧ ᱢᱟ ᱚᱠᱟ ᱥᱮᱱ ᱦᱚᱸ ᱵᱟᱹᱧ ᱪᱟᱞᱟᱣ ᱟᱠᱟᱱ, ᱫᱟᱨᱮ ᱦᱚᱸ ᱵᱟᱹᱱᱩᱜ ᱛᱤᱧ, ᱪᱮᱫ ᱦᱚᱸ ᱵᱟᱹᱱᱩᱜ ᱛᱤᱧ, ᱚᱠᱟ ᱠᱷᱚᱱ ᱱᱚᱣᱟ ᱠᱟᱭᱨᱟ ᱵᱤᱞᱤ ᱠᱚ ᱥᱮ ᱞᱮᱢᱵᱩ ᱠᱚ ᱥᱮ ᱤᱭᱟᱹ ᱠᱚ ᱩᱝᱜᱩᱨ ᱠᱚ ᱦᱤᱡᱩᱜ ᱠᱟᱱᱟ? ᱤᱧ ᱢᱟ ᱧᱮᱞ ᱜᱮᱛᱚ ᱵᱟᱹᱧ ᱧᱮᱞ ᱟᱠᱟᱫ᱾ ᱦᱮᱸ? ᱤᱭᱟᱹ ᱥᱟᱹᱨᱤ ᱜᱮ ᱫᱮᱭᱟ᱾ ᱪᱷᱮ, ᱪᱷᱮ᱾ ᱴᱷᱤᱠ ᱜᱮᱭᱟ, ᱦᱟᱯᱮ ᱟᱸᱜᱟ ᱞᱮᱱ ᱜᱮ᱾ ᱢᱤᱫᱴᱟᱝ ᱚᱡᱷᱟ ᱴᱷᱮᱱᱤᱧ ᱥᱮᱱᱚᱜᱼᱟ, ᱵᱟᱝᱠᱷᱟᱱ ᱵᱟᱝ ᱜᱟᱱᱚᱜᱼᱟ᱾ ᱵᱟᱝᱠᱷᱟᱱ ᱱᱚᱝᱠᱟ ᱫᱚ ᱤᱧ ᱫᱚ ᱱᱚᱰᱮ ᱫᱚ ᱮᱠᱞᱟ ᱫᱚ ᱪᱤᱠᱟᱹᱛᱤᱧ ᱛᱟᱦᱮᱱᱟ? ᱦᱟᱯᱮ, ᱦᱟᱯᱮ, ᱛᱮᱦᱮᱧ ᱟᱸᱜᱟ ᱛᱤᱧ ᱟᱸᱜᱟ ᱦᱚᱪᱚᱣᱟᱜ ᱜᱮ, ᱟᱫᱚᱧ ᱜᱟᱯᱟ ᱢᱤᱫᱴᱟᱝ ᱩᱱᱤ ᱚᱡᱷᱟ ᱴᱷᱮᱱᱤᱧ ᱪᱟᱞᱟᱜᱼᱟ, ᱵᱟᱝᱠᱷᱟᱱ ᱫᱚ ᱟᱫᱚ ᱩᱯᱟᱹᱭ ᱜᱮ ᱵᱟᱹᱪᱩᱜᱼᱟ᱾ ᱛᱮᱦᱮᱧ ᱜᱟᱯᱟᱧ ᱪᱟᱞᱟᱣ ᱩᱛᱟᱹᱨᱟᱹᱧ᱾ ᱦᱟᱯᱮ ᱫᱚᱥᱟᱨᱤᱧ ᱡᱟᱹᱯᱤᱫ ᱟᱢ ᱜᱮ᱾ ᱟᱹᱰᱤ ᱪᱚᱨᱚᱠ ᱵᱟᱦᱟ ᱵᱟᱜᱟᱱ ᱦᱮᱱᱟᱜ ᱥᱮ᱾ ᱱᱚᱰᱮ ᱜᱮ ᱛᱟᱦᱮᱱ ᱥᱟᱱᱟᱧ ᱠᱟᱱᱟ᱾ ᱱᱚᱣᱟ ᱠᱚᱨᱮ ᱯᱟᱞᱮ ᱵᱷᱩᱛ ᱠᱚᱠᱚ ᱵᱟᱥᱟᱜ ᱜᱮ ᱛᱟᱭᱟ᱾ ᱦᱮᱸ? ᱵᱟᱝᱠᱷᱟᱱ ᱤᱧ ᱢᱟ ᱮᱠᱞᱟ ᱦᱚᱲ, ᱚᱠᱚᱭ ᱡᱩᱫᱤ ᱨᱩᱣᱟᱹ, ᱦᱟᱯᱮ, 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 ᱦᱟᱯᱮ᱾ ᱳᱦᱳ, ᱭᱟ, ᱛᱮᱦᱮᱧ ᱢᱟ ᱟᱨᱦᱚᱸ ᱟᱹᱰᱤ ᱥᱟᱺᱜᱤᱧ ᱯᱮᱲᱟ ᱦᱤᱨᱤᱧ ᱪᱟᱞᱟᱜ ᱞᱟᱹᱜᱤᱫ, ᱢᱟᱥᱮ᱾ ᱤᱧ ᱫᱚ ᱟᱹᱰᱤ ᱯᱟᱜᱽᱞᱟ, ᱚᱠᱟ ᱨᱮᱜᱮ ᱛᱤᱱ ᱨᱮᱜᱮ ᱚᱠᱟ ᱢᱚᱱᱮ, ᱚᱸᱰᱮ ᱜᱮ ᱥᱮᱱ ᱠᱚᱜ ᱠᱟᱹᱱᱟᱹᱧ ᱜᱤᱫᱽᱨᱟᱹ ᱠᱚ᱾ ᱦᱟᱯᱮ᱾ ᱥᱟᱹᱨᱤ ᱜᱮ, ᱩᱱᱤ ᱥᱚᱡᱽ ᱠᱟᱛᱮ ᱚᱱᱛᱮ ᱯᱮᱲᱟ ᱦᱤᱨᱤ ᱪᱟᱞᱟᱜ ᱞᱟᱹᱜᱤᱫ ᱤᱧ ᱥᱚᱡᱽ ᱟᱠᱟᱱ, ᱦᱟᱸᱰᱮ ᱵᱟᱦᱟ ᱧᱮᱞ ᱛᱤᱧ ᱵᱷᱩᱞᱟᱹᱣ ᱟᱠᱟᱱᱟ᱾ ᱪᱟᱞᱟᱣ ᱞᱮᱱ ᱜᱮ᱾ ᱚᱱᱛᱮ ᱦᱚᱸ ᱟᱹᱰᱤ ᱥᱟᱺᱜᱤᱧ, ᱚᱱᱟ ᱠᱷᱟᱹᱞᱤ ᱵᱟᱨᱭᱟ ᱯᱮᱭᱟ ᱵᱤᱨ ᱠᱚ ᱯᱟᱨᱚᱢ ᱦᱩᱭᱟᱹᱧᱟ, ᱚᱱᱟ ᱯᱚᱨᱮ ᱵᱩᱨᱩ ᱯᱟᱨᱚᱢ ᱦᱩᱭᱟᱹᱧᱟ, ᱤᱱᱟᱹ ᱯᱚᱨᱮ ᱤᱭᱟᱹ ᱞᱟᱴᱟ ᱠᱚᱠᱚ ᱞᱟᱹᱭ ᱫᱚ, ᱚᱱᱟ ᱞᱟᱴᱟ ᱫᱚ ᱛᱟᱞᱟᱛᱮ ᱪᱟᱞᱟᱜ ᱦᱩᱭᱟᱹᱧᱟ᱾ ᱵᱷᱩᱛ ᱠᱚ ᱥᱮ ᱡᱩᱜᱤᱱ ᱠᱚ ᱥᱮ ᱰᱟᱹᱦᱲᱤ ᱠᱚ ᱪᱤᱞᱤ ᱠᱚ ᱧᱟᱢ ᱠᱚᱣᱟ, ᱵᱟᱝᱠᱷᱟᱱ ᱤᱧ ᱢᱟ ᱡᱮᱧ ᱵᱚᱛᱚᱨᱚᱜᱼᱟ᱾ ᱟᱹᱰᱤᱧ ᱵᱚᱛᱚᱨᱚᱜᱼᱟ᱾ ᱪᱟᱞᱟᱣ ᱩᱛᱟᱹᱨ ᱞᱮᱱ ᱜᱮ ᱦᱟᱯᱮ, ᱪᱟᱞᱟᱣ ᱩᱛᱟᱹᱨ ᱞᱮᱱ ᱜᱮ᱾ ᱭᱟ, ᱟᱹᱰᱤ ᱞᱟᱴᱟ ᱫᱚ ᱱᱚᱰᱮ ᱢᱟ, ᱦᱮᱸ? ᱭᱟ, ᱟᱹᱭᱩᱵ ᱦᱚᱸ ᱟᱹᱭᱩᱵ ᱦᱤᱡᱩᱜ ᱠᱟᱱᱟ, ᱭᱟ, ᱟᱹᱰᱤ ᱞᱟᱴᱟ ᱦᱚᱨ ᱫᱚ ᱱᱚᱣᱟ ᱫᱚ ᱦᱟᱱᱠᱟᱛᱮ᱾ ᱭᱟ, ᱵᱷᱩᱛ ᱠᱚ ᱯᱟᱞᱮ, ᱵᱷᱩᱛ ᱠᱚ ᱪᱩᱲᱤᱱ ᱠᱚ ᱯᱟᱞᱮ ᱥᱮ ᱰᱟᱹᱦᱲᱤ ᱠᱚᱠᱚ ᱧᱟᱢᱚᱜᱼᱟ ᱯᱟᱞᱮ᱾ ᱭᱟ, ᱟᱹᱰᱤ ᱮᱴᱟᱜ ᱦᱚᱨ ᱛᱤᱧ ᱦᱮᱡ ᱮᱱ ᱫᱚ, ᱦᱮᱸ? ᱭᱟ, ᱪᱮᱫ ᱤᱧ ᱪᱤᱠᱟᱹᱭᱟ, ᱦᱮᱸ? ᱭᱟ, ᱠᱚ ᱞᱟᱹᱭ ᱵᱟᱲᱟᱭᱟ ᱱᱚᱣᱟ ᱦᱚᱨ ᱛᱮᱢᱟ, ᱚᱱᱟ ᱞᱟᱴᱟ ᱨᱮᱢᱟ ᱫᱤᱱ ᱜᱮ ᱢᱤᱫᱴᱟᱝ ᱵᱷᱩᱛ ᱮ ᱟᱸᱠᱟᱣ ᱵᱟᱲᱟᱜᱼᱟ ᱠᱚ ᱞᱟᱹᱭᱟ᱾ ᱪᱷᱮ, ᱪᱷᱮ, ᱪᱷᱮ᱾ ᱭᱟ, ᱪᱮᱫ ᱭᱟ ᱪᱤᱠᱟᱹ ᱦᱩᱭᱩᱜᱼᱟ, ᱦᱮᱸ ᱭᱟ? ᱤᱧ ᱢᱟᱧ ᱮᱠᱞᱟ ᱜᱮᱭᱟ᱾ ᱨᱩᱣᱟᱹᱲ ᱛᱮᱦᱚᱸ ᱟᱹᱰᱤ ᱥᱟᱺᱜᱤᱧ ᱤᱧ ᱨᱩᱣᱟᱹᱲᱟ, ᱟᱨᱤᱧ ᱯᱟᱨᱚᱢᱚᱜ ᱛᱮᱦᱚᱸ ᱱᱚᱰᱮᱧ ᱵᱚᱛᱚᱨᱚᱜ ᱠᱟᱱᱟ᱾ ᱭᱟ, ᱥᱟᱹᱨᱤᱜᱮ ᱪᱮᱫ ᱪᱤᱠᱟᱹ ᱦᱩᱭᱩᱜᱼᱟ, ᱦᱮᱸ? ᱭᱟ, ᱵᱮᱞ ᱦᱚᱸ ᱱᱚᱜᱼᱚ ᱱᱚᱝᱠᱟ ᱦᱚᱸ ᱦᱤᱰᱚᱡ ᱰᱷᱚᱠᱚᱡ ᱪᱟᱵᱟ ᱟᱠᱟᱱ ᱜᱮᱭᱟ ᱵᱮᱞ ᱠᱚ᱾ ᱢᱟᱥᱮ, ᱪᱮᱫ ᱵᱷᱩᱛ ᱛᱮᱱᱟᱜ ᱜᱷᱮᱨᱟᱣ ᱢᱮᱭᱟ, ᱪᱮᱫ ᱮᱢ ᱵᱮᱞᱟᱭᱟ? ᱚᱱᱟ ᱦᱚᱸ ᱵᱟᱝ ᱜᱟᱱᱚᱜᱼᱟ᱾ ᱭᱟ, ᱦᱟᱯᱮ ᱮᱸᱜᱟᱛᱮ, ᱡᱟᱦᱟᱸ ᱜᱚᱫ ᱟᱠᱟᱱ ᱜᱮ᱾ ᱪᱟᱞᱟᱜ ᱟᱹᱧ, ᱯᱟᱨᱚᱢᱚᱜ ᱟᱹᱧ᱾ ᱡᱩᱫᱤ ᱵᱷᱩᱛᱮ ᱧᱟᱢᱤᱧ ᱠᱷᱟᱱ ᱟᱫᱚᱧ ᱡᱚᱨᱭᱟ ᱦᱟᱭ ᱛᱤᱧ ᱵᱟᱹᱞᱤ ᱛᱟᱱᱟᱜ ᱤᱧ ᱤᱯᱤᱭᱟᱭᱟ, ᱯᱟᱞᱮ ᱦᱟᱸᱜ ᱮ ᱥᱟᱦᱟᱣᱟᱹᱧ ᱜᱮᱭᱟ ᱯᱟᱞᱮ᱾ ᱪᱟᱞᱟᱣ ᱞᱮᱱ ᱜᱤᱧ, ᱵᱟᱭ ᱜᱟᱱᱚᱜᱼᱟ᱾ ᱭᱟ, ᱱᱚᱜᱼᱚᱭ ᱟᱹᱭᱩᱵ ᱦᱚᱸ ᱟᱹᱭᱩᱵᱚᱜ ᱠᱟᱱᱟ ᱢᱟᱥᱮ᱾ ᱱᱚᱜᱼᱚᱭ ᱵᱟᱹᱭ ᱵᱟᱹᱭ ᱛᱮ ᱦᱟᱸᱜ ᱱᱤᱭᱟᱹ ᱵᱮᱲᱟ ᱠᱚᱭ ᱦᱟᱹᱥᱩᱨ ᱤᱫᱤ ᱜᱚᱫ ᱮᱱᱟ᱾ ᱡᱩᱫᱤ ᱟᱨᱠᱤ ᱟᱹᱭᱩᱵ ᱟᱠᱟᱱᱟ ᱢᱮᱱᱠᱷᱟᱱ ᱡᱩᱫᱤ ᱚᱠᱟ ᱠᱚᱨᱮ ᱦᱟᱸᱜ ᱡᱩᱫᱤ ᱵᱷᱩᱛ ᱠᱚ ᱧᱟᱢ ᱠᱟᱫᱮ ᱠᱚ ᱡᱩᱫᱤ ᱚᱛᱟ ᱠᱟᱫᱮᱭᱟ ᱢᱮᱱᱠᱷᱟᱱ ᱤᱧ ᱫᱚ ᱚᱸᱰᱮ ᱜᱮ ᱤᱧ ᱯᱟᱯᱟᱲ ᱫᱟᱝ ᱩᱛᱟᱹᱨᱚᱜᱼᱟ᱾ ᱵᱟᱝᱟ, ᱤᱱᱠᱟᱹ ᱜᱤᱧ ᱪᱟᱞᱟᱣ ᱞᱮᱱᱜᱮ, ᱵᱟᱭ ᱜᱟᱱᱚᱜᱼᱟ᱾ ᱵᱟᱝᱠᱷᱟᱱ ᱤᱧ ᱴᱷᱮᱞᱟᱣ ᱯᱟᱨᱚᱢᱟ ᱥᱮ ᱤᱧ ᱫᱮᱡ ᱯᱟᱨᱚᱢᱚᱜᱼᱟ᱾ ᱡᱟᱹᱱᱩᱢ ᱠᱚ ᱡᱩᱫᱤ ᱫᱮᱡ ᱠᱟᱛᱮᱧ ᱯᱟᱨᱚᱢᱚᱜᱼᱟ, ᱡᱟᱹᱱᱩᱢ ᱠᱚ ᱡᱩᱫᱤ ᱞᱤᱠ ᱠᱟᱱ ᱛᱤᱧᱟ, ᱛᱟᱲᱟᱢ ᱦᱩᱭᱟᱹᱧᱟ᱾ ᱵᱟᱝᱟ, ᱵᱟᱝ, ᱩᱫᱩᱨ ᱢᱮᱱᱛᱮ ᱱᱚᱰᱮ ᱫᱚ ᱴᱷᱮᱞᱟᱣ ᱛᱮᱜᱤᱧ ᱯᱟᱨᱚᱢᱟ᱾ ᱪᱟᱞᱟᱣ ᱞᱮᱱ ᱜᱮ ᱥᱟᱞᱟ᱾ ᱥᱟᱹᱨᱤ ᱱᱩᱠᱩ ᱵᱷᱩᱛ ᱰᱟᱹᱦᱲᱤ ᱦᱚᱸ ᱟᱹᱰᱤ ᱵᱚᱛᱚᱨ ᱫᱚ᱾ ᱚᱠᱟ ᱠᱚᱨᱮ ᱡᱩᱫᱤ ᱦᱟᱵᱲᱟᱣ ᱟᱠᱟᱫ ᱢᱮᱭᱟ ᱮᱸᱜᱟᱛᱮ, ᱢᱟ ᱦᱟᱸᱜ ᱮᱸᱜᱟᱛᱮ, ᱜᱚᱴᱟ ᱠᱟᱴ ᱢᱟᱴ ᱠᱟᱛᱮ ᱮᱸᱜᱟ ᱢᱮ ᱮᱢ᱾ ᱢᱟ ᱦᱟᱸᱜ ᱪᱮᱫ ᱮ ᱪᱤᱠᱟᱹ ᱢᱮᱭᱟ, ᱪᱤᱠᱟᱹᱢ ᱵᱟᱲᱟᱭᱟ ᱟᱯᱱᱟᱨ᱾ ᱢᱟᱧ ᱪᱟᱞᱟᱣᱮᱱᱟ, ᱪᱟᱞᱟᱜ ᱠᱟᱹᱱᱟᱹᱧ ᱮᱸᱜᱟᱛᱮ ᱥᱟᱞᱟ᱾ ᱢᱟ ᱵᱷᱩᱛ ᱰᱟᱹᱦᱲᱤ ᱠᱚ ᱛᱟᱦᱚᱞᱮ ᱚᱠᱟ ᱠᱚᱨᱮ ᱡᱩᱫᱤ ᱢᱮᱱᱟᱜ ᱯᱮᱭᱟ, ᱢᱟ ᱛᱟᱦᱚᱞᱮ ᱤᱧᱤᱧ ᱪᱟᱞᱟᱜ ᱠᱟᱱᱟ, ᱛᱟᱦᱚᱞᱮ ᱢᱟ ᱡᱷᱚᱛᱚ ᱥᱟᱦᱟ ᱪᱟᱵᱟᱧ ᱯᱮ᱾ ᱦᱳᱭ, ᱤᱧ ᱦᱚᱸ ᱚᱡᱷᱟ ᱦᱟᱲᱟᱢ ᱠᱟᱱ ᱜᱤᱭᱟᱹᱧ, ᱤᱧ ᱦᱚᱸ ᱚᱡᱷᱟ ᱦᱟᱲᱟᱢ ᱠᱟᱱ ᱜᱤᱭᱟᱹᱧ᱾ ᱟᱯᱮ ᱛᱤᱱᱟᱹᱜ ᱟᱸᱴ ᱵᱟᱵᱟ, ᱤᱧ ᱦᱚᱸ ᱚᱱᱠᱟ᱾ ᱡᱟ ᱦᱩᱭ ᱥᱮᱴᱮᱨᱮᱱᱟ ᱭᱟ᱾ ᱭᱟ, ᱟᱹᱰᱤ ᱵᱷᱩᱛ ᱦᱚᱨ ᱛᱮᱧ ᱦᱮᱡ ᱮᱱ ᱫᱚ᱾ ᱚᱠᱟ ᱥᱟᱞᱟ ᱵᱷᱩᱛ? ᱭᱟ, ᱚᱠᱟ ᱛᱮᱜᱮᱧ ᱪᱟᱞᱟᱜᱼᱟ, ᱚᱱᱠᱟ ᱛᱮᱜᱮ ᱠᱷᱟᱹᱞᱤ ᱱᱚᱝᱠᱟ ᱞᱟᱴᱟ ᱢᱮᱱᱟᱜᱼᱟ ᱭᱟ, ᱜᱚᱴᱟ ᱜᱮ ᱵᱟᱲᱮ ᱫᱟᱨᱮ, ᱚᱠᱟ ᱠᱚᱨᱮ ᱜᱮ ᱵᱷᱩᱛ ᱠᱚ ᱛᱟᱦᱮᱱ᱾ ᱭᱟ, ᱚᱱᱠᱟᱱᱟᱜ ᱜᱮ ᱴᱟᱦᱚᱨᱤᱧ ᱧᱟᱢ ᱠᱮᱫ᱾ ᱭᱟ, ᱵᱷᱩᱛ ᱜᱮ ᱠᱷᱟᱹᱞᱤ ᱯᱟᱸᱡᱟ ᱠᱮᱫ ᱞᱮᱠᱟᱧ ᱵᱩᱡᱷᱟᱹᱣ ᱠᱮᱫ᱾ ᱵᱟᱯᱟ, ᱭᱟ, ᱟᱹᱰᱤ ᱠᱚᱴᱷᱤᱱᱤᱧ ᱵᱩᱡᱷᱟᱹᱣ ᱠᱮᱫ ᱫᱚ, ᱟᱹᱰᱤ ᱠᱚᱴᱷᱤᱱ, ᱵᱟᱯᱟ᱾ ᱠᱷᱟᱹᱞᱤ ᱦᱚᱨᱛᱮ ᱦᱤᱡᱩᱜ ᱠᱟᱱᱟ, ᱠᱷᱟᱹᱞᱤ, ᱭᱟ, ᱵᱷᱩᱛ ᱜᱮ ᱤᱧ ᱢᱟᱲᱟᱝ ᱛᱮ ᱛᱟᱭᱚᱢ ᱛᱮ, ᱤᱧ ᱢᱟᱲᱟᱝ ᱛᱮ ᱛᱟᱭᱚᱢ ᱛᱮᱠᱚ ᱫᱟᱹᱲ ᱟᱠᱟᱫ ᱞᱮᱠᱟᱧ ᱵᱩᱡᱷᱟᱹᱣ ᱠᱮᱫ ᱫᱚ᱾ ᱵᱟᱯᱟ, ᱟᱫᱮᱭᱟ ᱱᱚᱣᱟ ᱡᱤᱵᱚᱱ ᱨᱮ ᱛᱤᱥ ᱦᱚᱸ ᱵᱟᱹᱧ ᱪᱟᱞᱟᱜᱼᱟ᱾ ᱭᱟ, ᱤᱧᱟᱹᱜ ᱠᱚᱞᱡᱟ ᱢᱟ ᱠᱷᱟᱹᱞᱤ ᱛᱩᱞᱮᱱᱟ ᱫᱚᱦᱚᱭᱮᱱᱟ, ᱛᱩᱞᱮᱱᱟ ᱫᱚᱦᱚᱭᱮᱱᱟ᱾ ᱵᱟᱝ ᱜᱟᱱᱚᱜᱼᱟ, ᱵᱟᱝ ᱜᱟᱱᱚᱜᱼᱟ᱾ ᱡᱮᱧ ᱥᱮᱴᱮᱨᱮᱱᱟ, ᱤᱧ ᱢᱟᱧ ᱮᱠᱞᱟ ᱜᱮᱭᱟ ᱥᱮ, ᱮᱠᱞᱟ ᱚᱠᱚᱭᱮᱢ ᱞᱟᱹᱭ ᱟᱭᱟ? ᱚᱠᱚᱭ ᱵᱷᱩᱛ ᱧᱟᱢ ᱠᱮᱫ ᱢᱮᱥᱮ, ᱰᱟᱹᱱᱤ ᱧᱟᱢ ᱠᱮᱫ ᱢᱮᱥᱮ, ᱞᱟᱹᱭ ᱜᱮ ᱵᱟᱝ ᱜᱟᱱᱚᱜ ᱠᱟᱱᱟ᱾